IPC CrPC ᱛᱮ ᱟᱵᱚᱨᱮᱱ ᱦᱚᱲ ᱡᱟᱦᱟᱸ ᱱᱮᱭᱟᱭ ᱠᱚ ᱧᱟᱢᱟ, ᱚᱱᱟ ᱢᱤᱫᱴᱤᱡ ᱫᱟᱲᱮ ᱵᱚᱱ ᱧᱟᱢᱮᱜᱼᱟ, ᱡᱟᱦᱟᱸ ᱡᱮ ᱢᱤᱫᱴᱤᱡ ᱫᱩᱱᱤᱭᱟᱹ ᱨᱮ ᱟᱹᱰᱤ ᱟᱡᱩᱵᱟ ᱫᱟᱲᱮ ᱠᱟᱱᱟ᱾ ᱟᱨ ᱩᱱᱫᱤᱱ ᱟᱞᱮ ᱞᱮ ᱢᱮᱱ ᱛᱟᱦᱮᱱᱚᱜ ᱡᱮ ᱟᱹᱫᱤᱵᱟᱹᱥᱤ ᱪᱮᱛᱟᱱ ᱫᱚ IPC ᱟᱨ CrPC ᱵᱟᱭ ᱞᱟᱹᱜᱩᱜᱼᱟ᱾ ᱛᱮᱦᱮᱧ ᱯᱮᱥᱟᱭ ᱯᱨᱩᱯᱷ ᱠᱮᱜᱼᱟᱭ ᱡᱮ ᱟᱹᱫᱤᱵᱟᱹᱥᱤ ᱜᱮ ᱥᱩᱯᱨᱤᱢ ᱠᱟᱱᱟ ᱠᱚ ᱟᱨ ᱡᱮᱛᱮ ᱠᱷᱚᱱ ᱢᱟᱲᱟᱝ ᱦᱚᱲ ᱠᱟᱱᱟ ᱠᱚ ᱟᱨ ᱱᱚᱰᱮᱱ ᱠᱚᱠᱚ ᱢᱟᱹᱞᱤᱠ ᱠᱟᱱᱟ᱾ ᱚᱱᱟᱛᱮ IPC ᱟᱨ CrPC ᱨᱮᱱᱟᱜ 36ᱴᱤ ᱫᱷᱟᱨᱟ ᱟᱵᱚ ᱱᱚᱣᱟ ᱯᱮᱥᱟ ᱠᱟᱹᱱᱩᱱ ᱨᱮ ᱟᱵᱚ ᱚᱫᱷᱤᱠᱟᱨᱮ ᱮᱢᱟ ᱵᱚᱱ ᱠᱟᱱᱟ᱾ ᱟᱪᱪᱷᱟ ᱜᱚᱢᱠᱮ, ᱱᱚᱣᱟ ᱡᱟᱦᱟᱸ ᱠᱟᱹᱱᱩᱱ, ᱱᱚᱣᱟ ᱫᱚ ᱮᱠᱮᱱ ᱡᱷᱟᱲᱠᱷᱚᱸᱰ ᱥᱩᱢᱩᱝ ᱨᱮ ᱥᱮ ᱩᱲᱤᱥᱥᱟ, ᱵᱮᱝᱜᱚᱞ, ᱡᱟᱦᱟᱸ ᱠᱚᱨᱮ ᱢᱮᱱᱟᱜ ᱠᱚᱣᱟ ᱟᱵᱚᱨᱮᱱ ᱟᱹᱫᱤᱢ ᱠᱚ, ᱟᱹᱫᱤᱵᱟᱹᱥᱤ ᱠᱚ, ᱚᱱᱟ ᱠᱚᱨᱮ ᱠᱤ ᱞᱟᱹᱜᱩᱜᱼᱟ? ᱱᱚᱣᱟ ᱠᱟᱹᱱᱩᱱ ᱫᱚ ᱠᱮᱱᱫᱨᱤᱭᱚ ᱠᱟᱹᱱᱩᱱ ᱠᱟᱱᱟ ᱟᱨ ᱥᱤᱰᱩᱞ ᱮᱨᱤᱭᱟ ᱨᱮᱱᱟᱜ 10ᱴᱤ ᱯᱚᱱᱚᱛ ᱨᱮ ᱱᱚᱣᱟ ᱠᱟᱹᱱᱩᱱ ᱞᱟᱹᱜᱩ ᱢᱮᱱᱟᱜᱼᱟ᱾ ᱞᱮᱠᱤᱱ ᱟᱴᱴᱤ ᱨᱟᱡᱽᱡᱚ ᱨᱮᱫᱚ ᱱᱚᱣᱟ ᱱᱤᱭᱚᱢᱟᱵᱚᱞᱤ, ᱡᱟᱦᱟᱸ ᱡᱮ ᱨᱩᱞᱥ ᱵᱮᱱᱟᱣ ᱥᱟᱹᱛ ᱟᱠᱟᱫ ᱠᱚ, ᱟᱨ ᱵᱟᱨᱭᱟ ᱯᱚᱱᱚᱛ, ᱡᱷᱟᱲᱠᱷᱚᱸᱰ ᱟᱨ ᱩᱲᱤᱥᱥᱟ ᱯᱚᱱᱚᱛ ᱨᱮ ᱱᱚᱣᱟ ᱨᱩᱞᱥ ᱵᱮᱱᱟᱣ ᱵᱟᱹᱠᱤ ᱢᱮᱱᱟᱜᱼᱟ᱾ ᱟᱨ ᱱᱤᱛᱚᱜ ᱚᱱᱟ ᱠᱟᱹᱢᱤ ᱦᱚᱨᱟ ᱱᱚᱰᱮᱱᱟᱜ ᱫᱚ ᱥᱟᱹᱛ ᱟᱠᱟᱱᱟ᱾ ᱠᱷᱟᱹᱞᱤ ᱚᱱᱟ ᱠᱮᱵᱤᱱᱮᱴ ᱨᱮ ᱦᱮᱡ ᱠᱟᱛᱮ TAC ᱠᱚ ᱚᱱᱟ ᱠᱚ ᱚᱱᱩᱢᱳᱫᱚᱱ ᱠᱮᱫ ᱠᱷᱟᱱ, ᱥᱟᱭᱤᱱ ᱠᱮᱫ ᱠᱷᱟᱱ ᱜᱚᱵᱷᱚᱨᱱᱚᱨ ᱴᱷᱮᱱ ᱪᱟᱞᱟᱜᱼᱟ ᱟᱨ ᱜᱚᱵᱷᱚᱨᱱᱚᱨ ᱥᱟᱭᱤᱱ ᱞᱟᱹᱜᱤᱫ ᱩᱱᱤ ᱟᱹᱴᱩᱯᱟᱹᱴᱩ ᱨᱮ ᱢᱮᱱᱟᱭᱟ᱾ ᱦᱟᱭᱠᱳᱨᱴᱟᱜ ᱦᱚᱸ ᱟᱫᱮᱥ ᱦᱩᱭ ᱟᱠᱟᱱᱟ, ᱥᱩᱯᱨᱤᱢ ᱠᱳᱨᱴ ᱨᱮᱱᱟᱜ ᱦᱚᱸ ᱟᱫᱮᱥ ᱦᱩᱭ ᱟᱠᱟᱱᱟ, ᱞᱮᱠᱤᱱ ᱟᱵᱚ ᱥᱮᱫ ᱠᱷᱚᱱ ᱠᱚᱠᱚᱭ ᱵᱟᱭ ᱦᱩᱭᱩᱜ ᱠᱟᱱᱟ ᱡᱮ ᱛᱮᱦᱮᱧ ᱦᱟᱹᱨᱤᱡ ᱟᱵᱚ ᱵᱮᱵᱚᱥᱛᱷᱟ ᱥᱮᱫ ᱠᱷᱚᱱ ᱡᱮ ᱯᱮᱥᱟ ᱠᱟᱹᱱᱩᱱ ᱟᱞᱮ ᱮᱢᱟ ᱞᱮᱯᱮ, ᱞᱚᱜᱚᱱ ᱮᱢᱟ ᱞᱮᱯᱮ, ᱟᱵᱚ ᱛᱮᱦᱮᱧ ᱦᱟᱹᱨᱤᱡ ᱚᱠᱚᱭ ᱵᱤᱫᱷᱟᱭᱚᱠ ᱪᱮ ᱚᱠᱚᱭ ᱢᱚᱱᱛᱨᱤ ᱦᱚᱸ ᱵᱟᱵᱚᱱ ᱢᱮᱛᱟ ᱠᱚ ᱠᱟᱱᱟ᱾ ᱚᱱᱟ ᱞᱟᱹᱜᱤᱫ ᱵᱤᱫᱷᱟᱭᱚᱠ, ᱢᱚᱱᱛᱨᱤ ᱟᱨ ᱯᱩᱨᱟᱹ ᱢᱚᱱᱛᱨᱤ ᱢᱚᱱᱰᱚᱞ ᱛᱷᱤᱨ ᱟᱠᱟᱱᱟ ᱠᱚ᱾ ᱟᱪᱪᱷᱟ, ᱱᱚᱜᱼᱚᱭ ᱡᱮ ᱟᱵᱚ ᱪᱮᱛᱟᱱ ᱨᱮ ᱡᱟᱦᱟᱸ ᱠᱮᱥ ᱠᱚ ᱦᱩᱭᱩᱜ ᱠᱟᱱᱟ ᱟᱹᱰᱤ ᱨᱚᱠᱚᱢ ᱤᱫᱤ ᱠᱟᱛᱮ, ᱮᱱᱠᱷᱟᱱ ᱱᱚᱣᱟ ᱯᱮᱥᱟ ᱠᱟᱹᱱᱩᱱ ᱡᱩᱫᱤ ᱛᱟᱦᱮᱱᱟ, ᱚᱱᱟ ᱠᱮᱥ ᱠᱚ ᱠᱤ ᱱᱚᱣᱟ ᱨᱮ ᱞᱟᱹᱜᱩᱜᱼᱟ? ᱱᱚᱣᱟ ᱠᱳᱨᱴ ᱯᱟᱦᱴᱟ ᱠᱷᱚᱱ ᱡᱟᱦᱟᱸ ᱠᱮᱥ ᱠᱚᱠᱚ ᱫᱟᱭᱮᱨᱮᱫ ᱠᱟᱱᱟ? ᱛᱮᱦᱮᱧ 36 ᱯᱨᱚᱠᱟᱨᱟᱜ IPC ᱛᱮ ᱡᱟᱦᱟᱸ ᱠᱮᱥ ᱦᱩᱭᱩᱜᱼᱟ ᱟᱨ CrPC ᱛᱮ ᱚᱱᱟ ᱫᱚᱱᱰᱚ ᱠᱚ ᱮᱢᱟ ᱠᱚᱣᱟ, ᱚᱱᱟ ᱫᱟᱲᱮ ᱡᱩᱫᱤ ᱟᱹᱛᱩ ᱨᱮᱜᱮ ᱦᱤᱡᱩᱜᱼᱟ, ᱜᱨᱟᱢ ᱥᱚᱵᱷᱟ ᱨᱮ, ᱤᱱᱟᱹᱠᱷᱟᱱ ᱛᱷᱟᱱᱟ ᱵᱮᱠᱟᱨ ᱮᱱᱟᱭ᱾ ᱛᱷᱟᱱᱟ ᱵᱟᱞᱟ ᱥᱤᱫᱷᱟᱹ ᱨᱩᱣᱟᱹᱲᱮᱭᱟ, "ᱵᱷᱟᱹᱭ, ᱟᱢ ᱫᱚ ᱟᱹᱛᱩ ᱨᱩᱣᱟᱹᱲ ᱢᱮ ᱟᱨ ᱚᱸᱰᱮ ᱟᱹᱛᱩ ᱢᱟᱹᱡᱷᱤ ᱴᱷᱮᱱ ᱞᱟᱹᱞᱤᱥ ᱢᱮ᱾" ᱠᱳᱨᱴ ᱮ ᱪᱟᱞᱟᱜᱼᱟ, ᱠᱳᱨᱴ ᱮ ᱢᱮᱛᱟᱭᱟ, "ᱤᱧ ᱴᱷᱮᱱ ᱫᱚ ᱱᱚᱣᱟ ᱫᱚ ᱵᱟᱭ ᱵᱤᱪᱟᱹᱨᱚᱜᱼᱟ, ᱱᱚᱣᱟ ᱵᱤᱪᱟᱹᱨ ᱫᱚ ᱟᱹᱛᱩ ᱨᱮᱜᱮ ᱦᱩᱭᱩᱜ ᱛᱟᱢᱟ᱾" ᱤᱱᱟᱹᱠᱷᱟᱱ ᱛᱤᱱ ᱢᱟᱨᱟᱝ ᱫᱟᱲᱮ ᱦᱤᱡᱩᱜ ᱠᱟᱱᱟ᱾ ᱢᱟᱱᱮ ᱱᱚᱣᱟ ᱵᱤᱫᱷᱟᱭᱚᱠ ᱟᱨ ᱢᱩᱠᱷᱤᱭᱟᱹ ᱴᱷᱮᱱ ᱢᱟ ᱱᱚᱣᱟ ᱫᱟᱲᱮ ᱵᱟᱹᱱᱩᱜ ᱟᱱ ᱫᱚ᱾ ᱡᱩᱰᱤᱥᱤᱭᱟᱨᱤ ᱯᱟᱣᱟᱨ ᱫᱚ MLA, MP, representative ᱴᱷᱮᱱ ᱫᱚ ᱱᱚᱣᱟ ᱫᱟᱲᱮ ᱵᱟᱭ ᱪᱟᱞᱟᱜᱼᱟ᱾ ᱠᱮᱵᱚᱞ ᱟᱵᱚ ᱯᱟᱨᱚᱢᱯᱚᱨᱤᱠ, ᱱᱚᱣᱟ ᱦᱚᱸ ᱥᱯᱮᱥᱤᱯᱷᱤᱠ ᱱᱚᱣᱟ ᱨᱮ ᱠᱟᱹᱱᱩᱱ ᱵᱮᱱᱟᱣ ᱟᱠᱟᱱ ᱨᱮ ᱯᱟᱨᱚᱢᱯᱚᱨᱤᱠ ᱢᱟᱹᱡᱷᱤ ᱠᱚᱴᱷᱮᱱ ᱜᱮ ᱱᱚᱣᱟ ᱫᱚ ᱫᱟᱲᱮ ᱦᱤᱡᱩᱜᱼᱟ᱾ ᱟᱪᱪᱷᱟ, ᱡᱟᱦᱟᱸᱭ ᱠᱚᱠᱚ ᱠᱮᱥ ᱟᱠᱟᱫ ᱠᱚᱣᱟ, ᱠᱮᱥ ᱠᱚᱨᱮ ᱠᱚ ᱡᱤᱛᱠᱟᱹᱨ ᱟᱠᱟᱱᱟ, ᱟᱵᱚᱨᱮᱱ ᱢᱟᱹᱡᱷᱤ ᱯᱟᱨᱜᱟᱱᱟ ᱠᱚᱠᱚ ᱠᱮᱥ ᱦᱚᱪᱚ ᱟᱠᱟᱱᱟ, ᱠᱮᱥ ᱟᱠᱟᱫ ᱠᱚᱣᱟ ᱠᱚ, ᱩᱱᱠᱩᱣᱟᱜ ᱱᱤᱛᱚᱜ ᱪᱮᱫ ᱦᱩᱭᱩᱜ ᱛᱟᱠᱚᱣᱟ? ᱡᱟᱦᱟᱸ ᱞᱮᱠᱟ ᱱᱚᱣᱟ ᱨᱩᱞᱥ ᱞᱟᱹᱜᱩᱜᱼᱟ, ᱡᱟᱦᱟᱸ ᱦᱤᱞᱳᱜ ᱞᱟᱹᱜᱩᱜᱼᱟ, ᱚᱱᱟ ᱠᱮᱥ ᱮᱱᱮ ᱦᱤᱞᱳᱜ ᱜᱮ ᱚᱸᱰᱮ ᱫᱚ ᱯᱷᱤᱱᱤᱥ, ᱠᱷᱚᱛᱚᱢᱚᱜᱼᱟ, ᱵᱟᱭ ᱪᱟᱞᱟᱜᱼᱟ᱾ ᱪᱮᱫᱟᱜ ᱥᱮ ᱥᱟᱢᱟᱡᱤᱠ ᱵᱤᱪᱟᱹᱨ ᱨᱮᱱᱟᱜ ᱚᱫᱷᱤᱠᱟᱨ ᱮ ᱮᱢ ᱟᱠᱟᱫᱼᱟᱭ᱾ ᱛᱮᱦᱮᱧ ᱢᱟᱹᱡᱷᱤ ᱢᱟᱦᱟᱞ ᱨᱮ ᱠᱷᱤᱞᱟᱯ ᱨᱮ ᱡᱟᱦᱟᱸ ᱟᱫᱮᱥ ᱦᱩᱭ ᱟᱠᱟᱱᱟ, ᱢᱟᱱᱮ ᱥᱟᱞᱠᱷᱟᱱ ᱢᱩᱨᱢᱩ ᱡᱟᱦᱟᱸᱭ ᱠᱮᱥ ᱟᱠᱟᱫᱼᱟᱭ, ᱱᱚᱣᱟ ᱫᱚ ᱯᱮᱥᱟ ᱞᱟᱹᱜᱩ ᱟᱠᱟᱱ ᱠᱷᱟᱱ ᱠᱷᱟᱨᱤᱡᱚᱜᱼᱟ᱾